ᱵᱩᱰᱷᱟᱹᱭᱟᱜ ᱥᱟᱥᱚᱱ ᱨᱮ ᱦᱚᱲ ᱛᱮᱛᱟᱝ ᱛᱮ ᱡᱤᱭᱚᱱ ᱠᱚ ᱠᱷᱟᱸᱰᱟᱣᱮᱫᱼᱟ᱾ ᱚᱱᱠᱟᱜᱮ ᱵᱤᱥᱮᱥᱚᱨ ᱴᱩᱰᱩ ᱮᱢᱯᱤ ᱛᱟᱦᱮᱸᱭᱮᱱᱟᱭ, ᱢᱮᱱᱠᱷᱟᱱ ᱵᱤᱥᱮᱥᱚᱨ ᱴᱩᱰᱩ ᱦᱚᱸ ᱦᱚᱲ ᱯᱨᱚᱛᱤ ᱫᱚ ᱵᱟᱭ ᱫᱷᱮᱭᱟᱱ ᱞᱮᱜᱼᱟ᱾ ᱚᱠᱟᱨᱮ ᱱᱮᱭᱟᱣ ᱛᱟᱯᱟᱢᱮᱱᱟᱭ, ᱱᱚᱣᱟ ᱜᱮ ᱫᱷᱮᱭᱟᱱ ᱠᱮᱜᱼᱟᱭ᱾ ᱢᱮᱱᱠᱷᱟᱱ ᱵᱩᱰᱷᱟᱹᱱ ᱢᱩᱨᱢᱩ ᱥᱟᱨᱚᱥᱠᱚᱬᱟ ᱮᱢᱮᱞᱮ ᱛᱟᱦᱮᱸ ᱠᱟᱱᱟᱭ, ᱵᱤᱥᱮᱥᱚᱨ ᱴᱩᱰᱩ ᱢᱚᱭᱩᱨᱵᱷᱚᱸᱡᱽ ᱮᱢᱯᱤ ᱛᱟᱦᱮᱸ ᱠᱟᱱᱟᱭ᱾ ᱢᱮᱱᱠᱷᱟᱱ ᱱᱩᱠᱤᱱ ᱵᱟᱨᱭᱟ ᱵᱤᱡᱮᱯᱤ ᱨᱤᱱ ᱱᱮᱛᱟ ᱦᱚᱲ ᱠᱚᱣᱟᱜ ᱢᱤᱫ ᱯᱩᱭᱥᱟᱹ ᱨᱮᱱᱟᱝ ᱵᱟᱝᱠᱤᱱ ᱠᱟᱹᱢᱤ ᱟᱠᱟᱜᱼᱟ ᱟᱨ ᱟᱹᱠᱤᱱ ᱜᱮ ᱢᱟᱞᱟᱢᱟᱞ ᱠᱟᱛᱮᱫ ᱚᱭᱮᱥ ᱡᱤᱱᱫᱮᱜᱤ ᱠᱤᱱ ᱵᱤᱛᱟᱹᱣ ᱟᱠᱟᱜᱼᱟ᱾ ᱮᱥᱤ ᱨᱩᱢ ᱨᱮ ᱟᱹᱠᱤᱱ ᱠᱤᱱ ᱚᱭᱮᱥ ᱟᱠᱟᱜᱼᱟ, ᱚᱭᱮᱥ ᱟᱨᱟᱢ ᱨᱮᱠᱤᱱ ᱛᱟᱦᱮᱸ ᱟᱠᱟᱱᱟ᱾ ᱟᱨ ᱱᱤᱛᱚᱝ ᱱᱟᱦᱟᱜ ᱱᱚᱣᱟ ᱯᱮᱱᱥᱚᱱ ᱴᱟᱠᱟ ᱛᱮ ᱯᱩᱨᱟᱹ ᱥᱟᱨᱟ ᱡᱤᱵᱚᱱ ᱵᱷᱳᱨ ᱚᱭᱮᱥ ᱡᱤᱱᱫᱮᱜᱤ ᱠᱤᱱ ᱵᱤᱛᱟᱹᱣᱟ᱾ ᱢᱮᱱᱠᱷᱟᱱ ᱦᱚᱲ ᱛᱤᱱ ᱚᱠᱟᱨᱮ ᱟᱱᱟᱴ ᱨᱮ ᱢᱮᱱᱟᱜ ᱠᱚᱣᱟ, ᱚᱠᱟᱨᱮ ᱦᱟᱨᱠᱮᱛ ᱥᱟᱥᱮᱛ ᱨᱮ ᱢᱮᱱᱟᱜ ᱠᱚᱣᱟ, ᱱᱚᱣᱟ ᱧᱮᱞ ᱨᱮᱱᱟᱜ ᱫᱚ ᱟᱹᱠᱤᱱᱟᱜ ᱥᱟᱦᱟᱥ ᱜᱮ ᱵᱟᱹᱱᱩᱜᱼᱟ, ᱪᱮ ᱧᱮᱞ ᱜᱮ ᱵᱟᱹᱠᱤᱱ ᱧᱮᱞᱟ᱾ ᱢᱮᱱᱫᱚ ᱦᱚᱲ ᱯᱨᱚᱛᱤ ᱱᱩᱱᱟᱹᱝ ᱜᱷᱨᱩᱬᱟ ᱢᱮᱱᱟᱜᱼᱟ ᱢᱮᱱᱛᱮ ᱱᱚᱰᱮ ᱠᱷᱚᱱ ᱵᱟᱲᱟᱭᱚᱜ ᱠᱟᱱᱟ᱾ ᱱᱚᱜᱼᱚᱭ ᱟᱵᱚ ᱵᱚ ᱫᱟᱬᱟᱱ ᱠᱟᱱᱟ ᱯᱩᱨᱟᱹ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱮ, ᱢᱮᱱᱠᱷᱟᱱ ᱱᱚᱣᱟ ᱵᱷᱤᱛᱤᱨ ᱨᱮ ᱱᱚᱝᱠᱟᱱ ᱱᱚᱝᱠᱟᱱ ᱪᱤᱛᱟᱹᱨ ᱵᱚ ᱧᱮᱞ ᱠᱮᱜᱼᱟ, ᱡᱟᱦᱟᱸ ᱫᱚ 80 ᱢᱚᱥᱤᱭᱟ ᱠᱷᱚᱱᱟᱝ ᱢᱟᱲᱟᱝ ᱥᱮᱫ ᱨᱮ ᱡᱟᱦᱟᱸ ᱥᱚᱢᱚᱥᱭᱟ ᱧᱮᱞ ᱧᱟᱢᱚᱜ ᱠᱟᱱ ᱛᱟᱦᱮᱸᱫ, ᱚᱱᱟ ᱥᱚᱢᱚᱥᱭᱟ ᱱᱤᱛᱚᱝ ᱦᱚᱸ ᱧᱮᱞ ᱧᱟᱢᱚᱜ ᱠᱟᱱᱟ᱾ ᱱᱚᱝᱠᱟ ᱜᱮ ᱫᱟᱬᱟ ᱫᱟᱬᱟ ᱛᱮ ᱟᱵᱚ ᱡᱟᱦᱟᱸ ᱫᱚ ᱥᱟᱨᱚᱥᱠᱚᱬᱟ ᱵᱞᱚᱠ ᱨᱮᱱᱟᱝ ᱯᱟᱱᱰᱨᱟ ᱯᱚᱧᱪᱟᱭᱮᱛ ᱨᱮᱱᱟᱝ ᱨᱚᱲᱟᱥᱟᱦᱤ ᱢᱮᱱᱛᱮ ᱠᱚ ᱞᱟᱹᱭᱮᱜᱼᱟ, ᱡᱟᱦᱟᱸ ᱫᱚ ᱚᱥᱛᱤᱭᱟ ᱟᱹᱛᱩ ᱠᱟᱱᱟ᱾ ᱢᱮᱱᱫᱚ ᱱᱚᱣᱟ ᱨᱚᱲᱟᱥᱟᱦᱤ ᱟᱹᱛᱩ ᱨᱮ 300 ᱜᱟᱱ ᱯᱚᱨᱤᱵᱟᱨ ᱦᱚᱲ ᱢᱮᱱᱟᱜ ᱟᱠᱟᱫ ᱠᱚᱣᱟ, 300 ᱠᱷᱚᱱ ᱵᱤᱥᱛᱤ ᱜᱮ ᱯᱚᱨᱤᱵᱟᱨ ᱦᱚᱲ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩ ᱟᱹᱰᱤ ᱫᱤᱱ ᱠᱷᱚᱱᱟᱜ ᱜᱮ, 5-10 ᱵᱚᱨᱥᱚ ᱠᱷᱚᱱᱟᱜ ᱜᱮ ᱟᱠᱚ ᱧᱩ ᱫᱟᱜ ᱨᱮᱱᱟᱝ ᱟᱱᱟᱴ ᱢᱮᱱᱟᱜ ᱟᱠᱟᱫ, ᱡᱟᱦᱟᱸ ᱫᱚ ᱢᱤᱫᱴᱟᱝ ᱴᱤᱭᱚᱞ ᱢᱮᱱᱟᱜ ᱟᱠᱟᱫ, ᱚᱱᱟ ᱢᱤᱫᱴᱟᱝ ᱴᱤᱭᱚᱞ ᱨᱮ ᱢᱤᱫ ᱠᱚᱲᱚᱡ ᱫᱟᱜ ᱞᱟᱹᱜᱤᱫ ᱠᱚ ᱨᱮᱯᱮᱡ ᱠᱟᱱᱟ᱾ ᱟᱨ ᱱᱚᱰᱮ ᱯᱟᱱᱰᱨᱟ ᱡᱤᱯᱤ ᱨᱮᱱ ᱡᱟᱦᱟᱸᱭ ᱥᱚᱨᱯᱚᱧᱪ ᱢᱮᱱᱟᱜ ᱟᱠᱟᱫ ᱫᱮᱭᱟ, ᱢᱮᱱᱠᱷᱟᱱ ᱱᱩᱭ ᱢᱟ ᱜᱚᱵᱷᱤᱨ ᱱᱤᱫᱽᱨᱟ ᱨᱮ ᱡᱟᱹᱯᱤᱫ ᱟᱠᱟᱫᱼᱟ᱾ ᱦᱚᱲ ᱚᱵᱷᱤᱡᱳᱜᱽ ᱠᱚ ᱤᱫᱤᱭᱮᱭᱟ, ᱟᱡ ᱮ ᱟᱸᱡᱚᱢ ᱠᱟᱜ ᱠᱟᱱᱟ ᱟᱨᱮ ᱡᱟᱹᱯᱤᱫ ᱠᱟᱜ ᱠᱟᱱᱟ᱾ ᱥᱚᱢᱚᱥᱭᱟ ᱵᱟᱝ ᱠᱟᱱᱟ ᱫᱟᱜ ᱨᱮ᱾ ᱦᱮᱸ᱾ ᱧᱩ ᱫᱟᱜ ᱚᱥᱩᱵᱤᱫᱷᱟ, ᱧᱩ ᱫᱟᱜ ᱚᱥᱩᱵᱤᱫᱷᱟ᱾ ᱛᱟᱨᱯᱚᱨᱮ ᱯᱩᱠᱷᱨᱤ ᱠᱚᱨᱮ ᱯᱟᱸᱠ ᱢᱚᱠ ᱠᱟᱛᱮ ᱵᱚᱪᱠᱟ ᱟᱠᱟᱱ ᱜᱮᱭᱟ᱾ ᱚᱱᱟ ᱨᱮᱭᱟᱜ ᱥᱟᱯᱷᱟ ᱥᱩᱛᱨᱚ ᱛᱮ ᱟᱞᱮᱭᱟᱜ ᱥᱚᱨᱠᱟᱨ ᱵᱟᱝ ᱤᱭᱟᱹ᱾ ᱛᱚ ᱩᱢ ᱞᱮ ᱥᱮᱱᱚᱜ ᱛᱟᱦᱮᱱᱟ 15 ᱠᱤᱞᱳᱢᱤᱴᱟᱨ ᱠᱤ ᱵᱟ 15-16 ᱠᱤᱞᱳᱢᱤᱴᱟᱨ ᱵᱟ, ᱦᱮᱸ᱾ ᱤᱱᱟᱹ ᱥᱟᱺᱜᱤᱧ ᱯᱮ ᱥᱮᱱᱚᱜ ᱛᱟᱦᱮᱱᱟ? ᱤᱱᱟᱹ ᱥᱟᱺᱜᱤᱧ ᱞᱮ ᱥᱮᱱᱚᱜ ᱛᱟᱦᱮᱱᱟ᱾ ଆଉ ᱢᱤᱥᱟᱱᱤ ᱞᱮ ᱥᱮᱱᱚᱜ ᱛᱟᱦᱮᱱ ᱱᱟ ᱦᱚᱱᱟᱱ ᱦᱚᱱ ᱪᱮ ᱥᱮᱱ ᱫᱤᱭᱮ᱾ ᱱᱮᱠᱟ ᱰᱷᱤᱰᱟ ᱰᱟᱝᱜᱩᱣᱟᱹ ᱠᱚᱫᱚ ᱠᱚ ᱥᱮᱱᱚᱜ ᱛᱮᱠᱚ ᱚᱲᱟᱜ ᱩᱞ᱾ ᱟᱨ ᱟᱞᱮ ᱞᱮᱠᱟᱱ ᱦᱚᱱᱟᱱ ᱟᱯᱩ ᱠᱚ ᱮᱸᱜᱟ ᱠᱚᱫᱚ ᱠᱚ ᱥᱮᱱ ᱫᱟᱹᱭ᱾ ᱠᱤᱱᱛᱩ ᱚᱲᱟᱜ ᱞᱟᱹᱜᱤᱫ 15 ᱠᱤᱞᱳᱢᱤᱴᱟᱨ ᱠᱚ ᱥᱮᱱᱚᱜᱼᱟ᱾ ᱟᱪᱪᱷᱟ, ᱫᱟᱜ ᱠᱚᱱ ᱨᱮᱯᱮ ᱧᱩᱭ ᱛᱟᱦᱮᱱᱟ? ᱫᱟᱜ ᱞᱮ ᱧᱩᱭ ᱛᱟᱦᱮᱱᱟ ᱴᱤᱭᱩᱵᱚᱭᱮᱞ ᱠᱚᱨᱮ ᱡᱤᱨᱟ ᱡᱤᱨᱟ ᱛᱮᱞᱮ, ᱢᱟᱱᱮ ᱧᱤᱫᱟᱹ 3ᱴᱟ ᱠᱷᱚᱱᱮᱢ ᱞᱚᱲᱚᱭᱟ ᱛᱚᱵᱮ ᱫᱚ ᱫᱟᱜ ᱮᱢ ᱟᱹᱜᱩ ᱤᱫᱤᱭᱟ ᱥᱮᱛᱟᱜ 6ᱴᱟ ᱨᱮ᱾ ᱚᱱᱟ ᱦᱚᱸ ᱞᱮᱠᱟ᱾ ᱞᱟᱭᱤᱱ ᱱᱟ ᱠᱚ ᱮᱢ ᱫᱮᱱᱟ ᱠᱮᱨᱟᱥᱤᱱ ᱞᱟᱭᱤᱱ ᱞᱮᱠᱟ᱾ ᱟᱞᱮᱭᱟᱜ ᱤᱱ ᱢᱟᱨᱟᱝ ᱟᱹᱛᱩ ᱴᱤᱭᱩᱵᱚᱭᱮᱞ ᱢᱮᱱᱟᱜᱼᱟ, ᱴᱤᱭᱩᱵᱚᱭᱮᱞ ᱨᱮᱭᱟᱜ ᱫᱟᱜ ᱜᱮ ᱵᱟᱹᱱᱩᱜ᱾ ᱥᱚᱴ ᱥᱚᱵ ᱥᱚᱵ᱾ ᱠᱤᱢᱤᱱ ᱴᱤᱭᱩᱵᱚᱭᱮᱞ ᱢᱮᱱᱟᱜᱼᱟ? ᱟᱞᱮᱭᱟᱜ ᱴᱤᱭᱩᱵᱚᱭᱮᱞ ᱢᱮᱱᱟᱜᱼᱟ ᱟᱹᱛᱩ ᱨᱮ ᱯᱨᱟᱭ ᱯᱟᱸᱪᱴᱟ ᱪᱮ ᱪᱷᱚᱴᱟ ᱜᱟᱱ ᱴᱤᱭᱩᱵᱚᱭᱮᱞ ᱢᱮᱱᱟᱜᱼᱟ᱾ ᱴᱤᱭᱩᱵᱚᱭᱮᱞ ᱨᱮ ᱵᱤ ᱫᱟᱜ ᱜᱟᱲᱚᱢ ᱛᱟᱦᱮᱱᱟ᱾ ᱛᱟᱨᱯᱚᱨᱮ ᱦᱟᱱᱮ ᱤᱭᱟᱹ ᱴᱟᱝᱠᱤ ᱞᱟ ᱛᱟᱨᱟ ᱢᱤᱫ ᱠᱚᱱ ᱥᱚᱨᱠᱟᱨ ᱦᱤᱡᱩᱜ ᱠᱟᱛᱮ ᱞᱟ ᱠᱮᱫᱟ, ᱮᱱ ᱥᱚᱨᱠᱟᱨᱟᱜ ᱧᱩᱛᱩᱢ ᱫᱚ ᱥᱟᱵᱤᱱ ᱜᱮᱠᱚ ᱟᱫᱟᱱᱟ᱾ ᱛᱚ ᱮᱱ ᱥᱚᱨᱠᱟᱨ ᱞᱟ ᱠᱮᱫᱟ ᱡᱩᱫᱤ ᱫᱟᱜ ᱫᱚ ᱟᱜ ᱟᱠᱚ 2 ᱫᱤᱱ ᱨᱮ ᱢᱤᱥᱟ, ᱠᱤ ᱢᱟᱥᱮ ᱨᱮ ᱢᱤᱥᱟ, 15 ᱫᱤᱱ ᱨᱮ ᱢᱤᱥᱟ᱾ ᱱᱮᱠᱟᱞᱟ ᱢᱟ ᱵᱟᱹᱭᱥᱟᱹᱠᱷ ᱡᱮᱥᱴᱷ ᱦᱚᱭᱛᱳ ᱱᱮᱛᱟᱨ ᱫᱟᱜ ᱨᱮᱱᱟᱜ ᱥᱚᱢᱚᱥᱥᱟ ᱪᱤᱱᱛᱟᱹ ᱛᱟᱯᱮ ᱢᱮᱱᱟᱜᱼᱟ? ᱫᱟᱜ ᱨᱮᱭᱟᱜ ᱫᱚ ᱱᱤᱛᱚᱜ ᱫᱚᱢᱮ ᱤᱭᱟᱹ, ᱞᱟᱭᱤᱱᱮᱭᱟᱞᱮ ᱜᱷᱟᱜᱽᱨᱟ᱾ ᱞᱟᱭᱤᱱᱮᱭᱟᱞᱮ ᱜᱷᱟᱜᱽᱨᱟ᱾ ᱥᱮᱛᱟᱜ ᱞᱮ ᱟᱹᱜᱩ ᱠᱟᱜᱼᱟ, 3ᱴᱟ ᱧᱤᱫᱟᱹ ᱞᱮ ᱟᱹᱜᱩᱭᱟ, ᱤᱱᱟᱹ ᱫᱚ ᱞᱟᱭᱤᱱ ᱨᱮᱫᱚ ᱫᱟᱜ ᱞᱮ ᱧᱟᱢᱮᱭᱟ, ᱠᱟ ᱫᱚ ᱠᱟ ᱜᱮ᱾ ᱟᱞᱮ ᱫᱚ ᱫᱚᱢᱮ ᱟᱞᱮ ᱦᱟᱹᱛᱩ ᱛᱮᱫ ᱢᱟᱱᱮ ᱱᱤᱛᱚᱜ ᱟᱭ ᱛᱮᱫ ᱦᱟᱱᱮ ᱦᱟᱸᱫᱽᱨᱟ ᱟᱭ ᱛᱮᱫ ᱱᱤᱢᱤᱭᱟᱫ ᱜᱮ ᱟᱞᱮ ᱟᱹᱛᱩ ᱨᱮ᱾ ᱠᱚᱭ ᱛᱮᱞᱮ ᱟᱭ ᱛᱮᱞᱮ ᱫᱟᱜ, ᱮᱸᱰᱮ ᱜᱮᱭ ᱫᱟᱜ᱾ ᱠᱟᱨᱚ ᱫᱟᱜ ᱵᱟᱹᱱᱩᱜ᱾ ᱤᱭᱟᱹᱞᱮ ᱤ ᱫᱩᱵᱤᱨ ᱨᱚ ᱛᱟᱢᱟ, ᱟᱵᱩᱝ ᱛᱮ ᱚᱠᱟ ᱞᱮ ᱧᱟᱢᱮᱫ ᱛᱟᱢᱟ᱾ ᱢᱤᱫ ᱫᱷᱟᱣ ᱟᱨ ᱟᱞᱮ ᱞᱮᱠᱟᱱ ᱵᱩᱲᱦᱤ ᱦᱚᱲ ᱠᱚ ᱜᱟᱰᱟ ᱞᱮ ᱥᱮᱱᱚᱜ ᱩᱢ᱾ ᱩᱢ ᱥᱮᱱ ᱮᱱᱛᱮ ᱞᱮ ᱠᱟᱱᱟᱞᱮ᱾ ᱩᱢᱮᱱᱟ, ᱮᱱᱛᱮ ᱛᱟᱞᱟ ᱦᱚᱨ ᱨᱮᱞᱮ ᱜᱚᱡ ᱮᱱᱟ᱾ ᱦᱟᱱᱮ ᱞᱮ ᱞᱮᱯᱮᱫᱟ ᱰᱩᱝᱜᱩ ᱵᱩᱨᱩ ᱞᱮᱠᱟ ᱜᱷᱟᱴᱤ, ᱮᱱ ᱜᱷᱟᱴᱤ ᱨᱮ ᱟᱞᱮ ᱞᱮ ᱮᱸᱰᱮ ᱞᱮ ᱟᱬᱜᱚᱱ ᱛᱮ ᱨᱟᱠᱟᱵᱚᱜ ᱛᱮᱞᱮ ᱟᱞᱮ ᱤᱭᱟᱹ ᱱᱟᱞᱮ, ᱜᱚᱡ ᱮᱱᱟᱞᱮ᱾ ᱟᱪᱪᱷᱟ, ᱮᱱᱫᱚ ᱟᱹᱵᱤᱱ ᱚᱲᱟᱜ ᱛᱟᱦᱮᱱᱟ ᱵᱤᱱ ᱚᱠᱚᱱ ᱨᱮ? ᱮᱱ ᱵᱚᱲᱮ ᱯᱩᱠᱩᱨ ᱨᱮᱜᱮ᱾ ᱱᱚᱜᱼᱚᱭ ᱪᱤᱠᱟᱹᱭᱟᱞᱮ ᱫᱚ? ᱟᱪᱪᱷᱟ, ᱫᱟᱜ ᱮᱱᱫᱚ ᱪᱮᱫ ᱞᱮᱠᱟ ᱚᱣᱟᱨ ᱨᱮᱯᱮ ᱟᱨᱡᱚᱥᱴ ᱮᱫ ᱛᱟᱦᱮᱱᱟ? ᱫᱟᱜ ᱫᱚ ᱟᱹᱞᱤᱧ ᱫᱚ ᱮᱠᱞᱟ ᱛᱮ ᱟᱨ ᱫᱟᱜ ᱚᱰᱚᱝ ᱠᱟᱱ ᱛᱟᱦᱮᱸ, ᱵᱟᱭ ᱛᱟᱦᱮᱸ᱾ ᱦᱮᱸ᱾ ᱟᱹᱞᱤᱧ ᱫᱚ ᱚᱵᱷᱟᱵᱽ, ᱟᱞᱮ ᱚᱲᱟᱜ ᱨᱮ ᱫᱟᱜ ᱦᱚᱸ ᱵᱟᱹᱱᱩᱜᱼᱟ᱾ ᱟᱪᱪᱷᱟ, ᱱᱮ ᱡᱚ ᱥᱚᱢᱚᱥᱭᱟ ᱠᱚ ᱢᱤᱱ ᱥᱚᱨᱯᱚᱧᱪ ᱠᱚᱯᱮ ᱠᱟᱡᱤ ᱠᱚ ᱛᱟᱦᱮᱱᱟ, ᱠᱟᱠᱚ ᱢᱮ ᱛᱟᱦᱮᱱᱟ? ᱤᱫᱩ ᱟᱞᱮ ᱢᱟ ᱥᱟᱵᱤᱱ ᱠᱟᱡᱤ ᱫᱚᱞᱮ ᱠᱟᱡᱤ ᱠᱚ ᱛᱟᱦᱮᱱᱟ, ᱥᱚᱨᱯᱚᱧᱪ, ᱣᱟᱨᱰ ᱢᱮᱢᱵᱚᱨ, ᱛᱟᱯᱚᱨᱮ ᱮᱱᱟ ᱪᱮᱛᱟᱱ ᱪᱮᱛᱟᱱ ᱠᱚᱨᱮ ᱢᱟ ᱟᱞᱮ ᱢᱟ ᱠᱟᱞᱮ ᱥᱮᱴᱮᱨ ᱫᱟᱲᱮ ᱛᱟᱦᱮᱱᱟ ᱪᱮ᱾ ᱦᱮᱸ᱾ ᱱᱮ ᱡᱮ ᱟᱵᱚᱣᱟᱜ ᱵᱞᱚᱠ ᱠᱚ, ᱵᱞᱚᱠ ᱠᱚᱨᱮ ᱚᱠᱚᱭ ᱠᱚᱯᱮ ᱠᱟᱡᱤ ᱛᱮ ᱦᱚᱵᱟᱣᱟ, ᱚᱠᱚᱭ ᱠᱚ ᱠᱟ ᱜᱮ, ᱤᱱᱟᱹ ᱠᱚᱢᱟ ᱟᱞᱮ ᱢᱟ ᱠᱟᱞᱮ ᱧᱮᱞ ᱟᱠᱟᱫ ᱠᱚᱣᱟ᱾ ᱛᱚᱵᱮ ᱥᱚᱨᱯᱚᱧᱪ, ᱣᱟᱨᱰ ᱢᱮᱢᱵᱚᱨ ᱩᱱᱠᱩ ᱫᱚᱞᱮ ᱡᱟᱱᱟᱣ ᱠᱚ ᱛᱟᱦᱮᱱᱟ᱾ ᱡᱚᱲᱟᱣ ᱠᱚ ᱛᱟᱱ ᱵᱟᱵᱚᱡᱩᱫ, ᱠᱤᱱᱛᱩ ᱟᱞᱮᱭᱟᱜ ᱴᱤᱭᱩᱵᱽᱣᱮᱞ ᱪᱮᱫ ᱞᱮᱠᱟ ᱮᱱᱠᱟ ᱜᱮ ᱛᱟᱦᱮᱸ ᱠᱟᱱᱟ᱾ ᱨᱤᱯᱮᱭᱟᱨᱤᱝ ᱞᱟᱹᱜᱤᱫ᱾ ᱟᱪᱪᱷᱟ, ᱪᱤᱢᱤᱱ ᱫᱤᱱ ᱱᱤᱝᱠᱟ ᱯᱮ ᱡᱚᱲᱟᱣ ᱟᱹᱜᱩ ᱠᱮᱫ ᱠᱚᱜᱮᱭᱟ ᱠᱟᱠᱚᱯᱟᱭᱰᱤ ᱛᱮ? ᱥᱟᱨᱟ ᱵᱚᱪᱷᱚᱨ ᱱᱤᱝᱠᱟ ᱜᱮᱞᱮ ᱠᱟᱡᱤᱭᱟ ᱟᱞᱮ ᱫᱚ᱾ ᱢᱟᱱᱮ ᱱᱮ ᱫᱷᱚᱨᱚ ᱠᱤᱪᱷᱩ ᱥᱚᱢᱚᱥᱥᱟ ᱦᱚᱸ ᱵᱟᱹᱱᱩᱜ ᱮᱱᱟ᱾ ᱱᱮ ᱛᱤᱥ ᱱᱮ ᱟᱵᱚᱣᱟᱜ ᱠᱤᱪᱷᱩ ᱫᱤᱱ ᱟᱭᱟᱨ ᱛᱮᱜᱮ ᱴᱤᱭᱩᱵᱽᱣᱮᱞ ᱵᱟᱨᱭᱟ ᱠᱷᱟᱨᱟᱯ ᱞᱮᱱᱟ᱾ ᱮᱱᱟ ᱞᱟᱹᱜᱤᱫ ᱞᱮ ᱡᱚᱲᱟᱣ ᱞᱮᱫᱟ, ᱠᱤᱱᱛᱩ ᱢᱤᱫ ᱴᱤᱭᱩᱵᱽᱣᱮᱞ ᱱᱮᱰᱮ ᱠᱚ ᱥᱟᱨᱟᱣ ᱦᱚᱴᱚ ᱟᱫᱟ᱾ ᱢᱤᱫ ᱴᱤᱭᱩᱵᱽᱣᱮᱞ ᱟᱵᱚᱣᱟᱜ ᱱᱮᱱ ᱥᱟᱭᱤᱰ ᱨᱮ ᱢᱮᱱᱟᱜ, ᱡᱮᱢᱚᱱ ᱮᱱ ᱴᱤᱭᱩᱵᱽᱣᱮᱞ ᱫᱚ ᱮᱱᱠᱟ ᱜᱮ ᱢᱮᱱᱟᱜ ᱜᱮᱭᱟ᱾ ᱮᱸᱰᱮ ᱫᱟᱜ ᱚᱠᱟ ᱚᱞ ᱠᱟᱱᱟ, ᱪᱮᱱᱟᱜ ᱠᱷᱟᱨᱟᱯ ᱟᱠᱟᱱᱟ, ᱪᱮᱱᱟᱜ ᱫᱚ ᱟᱨ ᱫᱚ ᱩᱰᱩᱝ ᱛᱟᱦᱮᱸ ᱠᱟᱱᱟ ᱫᱟᱜ᱾ ᱛᱚᱵᱮ ᱪᱮᱱᱟᱜ ᱠᱷᱟᱨᱟᱯ ᱟᱠᱟᱱᱟ? ᱠᱤᱱᱛᱩ ᱟᱯᱮᱭᱟᱜ ᱥᱚᱢᱚᱥᱥᱟ ᱟᱴᱠᱟᱨ ᱠᱮᱫ ᱛᱮ ᱮᱱᱠᱚ ᱠᱟᱠᱚ ᱥᱚᱢᱟᱫᱷᱟᱱ ᱮᱫ ᱛᱟᱦᱮᱱᱟ? ᱱᱤᱭᱟᱹ ᱫᱚ ᱱᱤᱝᱠᱟ ᱜᱮ ᱢᱮᱱᱟᱜ ᱜᱮᱭᱟ᱾ ᱪᱮᱫ ᱞᱮᱠᱟ ᱛᱚᱵᱮ ᱟᱞᱮ ᱪᱮᱫ ᱞᱮᱠᱟ ᱛᱮᱞᱮ ᱟᱫᱟ ᱡᱮ ᱥᱚᱢᱚᱥᱥᱟ ᱥᱚᱢᱟᱫᱷᱟᱱ ᱮᱫ ᱛᱟᱦᱮᱱᱟ ᱠᱚ, ᱪᱮᱫ ᱞᱮᱠᱟ ᱦᱤᱡᱩᱜ ᱛᱟᱦᱮᱱᱟ ᱠᱚ, ᱴᱤᱭᱩᱵᱽᱣᱮᱞ ᱥᱟᱡᱟᱣ ᱛᱩᱣᱟᱜ ᱛᱮᱠᱚ ᱥᱮᱱ ᱟᱠᱟᱱᱟ, ᱠᱤᱱᱛᱩ ᱫᱟᱜ ᱫᱚ ᱠᱚ ᱩᱰᱩᱝ ᱠᱟᱱᱟ᱾ ᱟᱹᱞᱤᱧᱟᱜ ᱧᱩᱛᱩᱢ ᱫᱚ ᱥᱚᱢᱵᱷᱩ ᱵᱚᱫᱽᱨᱟ᱾ ᱥᱚᱢᱵᱷᱩ ᱵᱚᱫᱽᱨᱟ᱾ ᱥᱚᱢᱵᱷᱩ ᱵᱚᱫᱽᱨᱟ᱾ ᱟᱪᱪᱷᱟ, ᱱᱮᱛᱟᱨ ᱨᱮ ᱫᱟᱜ ᱨᱮᱭᱟᱜ ᱥᱚᱢᱚᱥᱥᱟ ᱢᱟ ᱢᱮᱱᱟᱜ ᱜᱮᱭᱟ, ᱦᱮᱸ ᱪᱮ? ᱦᱚᱸ᱾ ᱟᱸᱰᱚ ᱪᱤᱱᱟᱜ ᱥᱚᱢᱚᱥᱥᱟ ᱴᱟᱭᱤᱢ ᱛᱮ? ᱚᱸᱰᱚ ᱥᱚᱢᱚᱥᱥᱟ ᱫᱚ ᱫᱟᱜ ᱨᱮᱭᱟᱜ ᱥᱚᱢᱚᱥᱥᱟ᱾ ᱦᱳᱭ, ᱚᱱᱟ ᱢᱟ ᱴᱟᱭᱤᱢ ᱛᱮ᱾ ᱟᱸᱰᱚ ᱪᱤᱱᱟᱜ ᱥᱚᱢᱚᱥᱥᱟ? ᱚᱸᱰᱚ ᱦᱟᱲᱟᱢ ᱵᱩᱲᱦᱤ ᱠᱚᱣᱟᱜ, ᱛᱟᱯᱚᱨᱮ ᱱᱤᱠᱩ ᱯᱩᱠᱷᱨᱤ ᱜᱟᱹᱰᱭᱟᱹ ᱠᱚᱨᱮ ᱥᱚᱢᱚᱥᱥᱟ᱾ ᱛᱟᱯᱚᱨᱮ ᱱᱮ ᱟᱞᱮᱭᱟᱜ ᱦᱚᱨᱟ ᱜᱷᱟᱴ ᱠᱚ ᱴᱷᱤᱠ ᱵᱟᱹᱱᱩᱜ᱾ ᱛᱟᱯᱚᱨᱮ ᱟᱞᱮᱭᱟᱜ ᱦᱚᱱᱜᱟᱲᱟ ᱠᱚ ᱥᱠᱩᱞ ᱠᱚᱨᱮ ᱞᱮ ᱯᱟᱲᱦᱟᱣ ᱠᱚ ᱞᱟᱹᱜᱤᱫ ᱟᱞᱮ ᱢᱟ ᱵᱚᱠᱟ ᱦᱚᱲ᱾ ᱚᱠᱚᱱ ᱨᱮᱞᱮ ᱮᱢ ᱠᱚᱣᱟ ᱦᱳᱥᱴᱮᱞ ᱨᱮ, ᱚᱠᱚᱱ ᱨᱮᱞᱮ ᱪᱤᱠᱟᱹ ᱠᱚᱣᱟ, ᱮᱱᱟᱣ ᱠᱟᱞᱮ ᱟᱫᱟ ᱫᱤᱭᱟ ᱛᱟᱱᱟ᱾ ᱟᱪᱪᱷᱟ, ᱦᱚᱱ ᱜᱟᱬᱟ ᱠᱚᱯᱮ ᱯᱟᱲᱦᱟᱣ, ᱠᱟᱠᱚ ᱯᱟᱲᱦᱟᱣ ᱛᱟᱱᱟ ᱱᱟ? ᱢᱟᱱᱮ ᱦᱚᱱ ᱜᱟᱬᱟ ᱠᱚ ᱯᱟᱲᱦᱟᱣ ᱛᱟᱱᱟ ᱠᱚ, ᱱᱮᱜᱼᱮ ᱱᱤᱭᱟᱹ ᱠᱚᱨᱮ ᱢᱟᱥᱴᱚᱨ ᱠᱚ ᱴᱷᱤᱠ ᱵᱟᱝ ᱠᱚ, ᱪᱮᱫ ᱞᱮᱠᱟ ᱠᱚ ᱯᱟᱲᱦᱟᱜᱼᱟ? ᱚᱝᱜᱚᱱᱵᱟᱲᱤ ᱨᱮ ᱪᱮᱫ ᱞᱮᱠᱟ, ᱪᱮ ᱦᱟᱱᱮ ᱥᱠᱩᱞ ᱨᱮ ᱚᱱᱠᱟ ᱜᱮ᱾ ᱟᱪᱪᱷᱟ, ᱱᱮᱛᱟᱨ ᱨᱮ ᱟᱯᱮᱭᱟᱜ ᱱᱮᱱ ᱡᱚ ᱡᱟᱭᱜᱟ ᱨᱮ ᱢᱮᱱᱟᱜ ᱯᱮᱭᱟ, ᱱᱮᱱ ᱡᱟᱭᱜᱟ ᱨᱮᱭᱟᱜ ᱯᱚᱴᱟ ᱠᱚ ᱢᱮᱱᱟᱜ ᱯᱮ ᱧᱟᱢ ᱟᱠᱟᱫᱟ? ᱦᱚᱸ, ᱧᱟᱢ ᱟᱠᱟᱫᱟᱞᱮ, 4 ᱰᱤᱥᱢᱤᱞ ᱞᱮᱠᱟᱞᱮ ᱧᱟᱢ ᱟᱠᱟᱫᱟ᱾ ᱢᱟᱛᱨᱚ 4 ᱰᱤᱥᱢᱤᱞ ᱜᱮ? ᱦᱚᱸ, 4 ᱰᱤᱥᱢᱤᱞ ᱞᱮᱠᱟ᱾ ᱟᱪᱪᱷᱟ, ᱱᱮᱛᱟᱨ ᱪᱮᱫ ᱞᱮᱠᱟ ᱯᱮ ᱟᱹᱥᱩᱞ ᱮᱱ ᱛᱟᱦᱮᱱᱟ? ᱪᱟᱥᱵᱟᱥ ᱦᱩᱭ ᱛᱟᱦᱮᱱᱟ ᱯᱮ ᱪᱮ ᱪᱮᱫ ᱞᱮᱠᱟ ᱯᱟᱨᱴᱤ ᱫᱤᱥᱚᱢ ᱯᱮ ᱥᱮᱱᱚᱜ ᱟᱞᱮ ᱫᱚ ᱪᱟᱥᱵᱟᱥ ᱫᱚ ᱛᱟᱦᱞᱮ ᱵᱷᱟᱹᱜᱤ ᱥᱟᱸᱡᱟ ᱠᱚᱛᱮ ᱜᱮ᱾ ᱟᱪᱪᱷᱟ᱾ ᱚᱛ ᱪᱮ ᱦᱟᱥᱟ᱾ ᱟᱞᱮ ᱫᱚ ᱥᱟᱸᱡᱟ ᱵᱷᱟᱹᱜᱤ ᱠᱚᱛᱮ ᱞᱮ ᱪᱟᱥᱵᱟᱥ ᱛᱟᱦᱮᱱᱟ᱾ ᱟᱫᱚ ᱞᱮ ᱥᱮᱱᱚᱜ ᱛᱟᱦᱮᱱᱟ, ᱠᱟᱞᱮ ᱪᱟᱥ ᱤᱫᱤ ᱠᱷᱟᱱ ᱫᱚ ᱵᱷᱟᱴᱟ, ᱦᱟᱥᱟ ᱞᱟ, ᱤᱴᱟ ᱜᱚ᱾ ᱟᱞᱮ ᱫᱚ ᱤᱱᱟᱹ ᱠᱚᱜᱮ ᱞᱮ ᱯᱟᱹᱭᱴᱤ ᱠᱟᱱᱟ᱾ ᱟᱞᱮ ᱫᱚ ᱚᱸᱰᱮ ᱫᱚ ᱪᱤᱠᱟᱱ ᱯᱟᱹᱭᱴᱤ ᱦᱚᱸ ᱵᱟᱝ᱾ ᱟᱪᱪᱷᱟ, ᱱᱮᱛᱟᱨ ᱛᱮ ᱟᱯᱮ ᱵᱟᱨ ᱯᱟᱹᱭᱴᱤ ᱠᱚ ᱥᱮᱱᱚᱜ ᱛᱟᱦᱮᱱᱟ ᱥᱮᱯᱮᱫ ᱠᱚ? ᱦᱚᱸ, ᱥᱮᱱᱚᱜ ᱛᱟᱦᱮᱱ ᱜᱮᱭᱟ ᱠᱚ, ᱵᱮᱝᱜᱟᱞᱳᱨ, ᱜᱩᱡᱽᱨᱟᱴ, ᱜᱚᱴᱟ ᱴᱟᱴᱟ, ᱨᱟᱸᱪᱤ, ᱜᱚᱴᱟ ᱠᱚ ᱥᱮᱱᱚᱜ ᱛᱟᱦᱮᱱ ᱜᱮᱭᱟ᱾ ᱮᱱᱫᱚ ᱱᱮᱛᱟᱨ ᱫᱚ ᱢᱟᱱᱮ ᱟᱯᱮᱭᱟᱜ ᱚᱛᱮ ᱦᱟᱥᱟ ᱪᱟᱥ ᱞᱟᱹᱜᱤᱫ ᱚᱛᱮ ᱦᱟᱥᱟ ᱠᱚᱫᱚ ᱵᱟᱹᱱᱩᱜᱼᱟ? ᱚᱛᱮ ᱦᱟᱥᱟ ᱫᱚ ᱵᱟᱹᱱᱩᱜ ᱛᱟᱞᱮᱭᱟ᱾ ᱚᱠᱚᱭᱟᱜ ᱫᱚ ᱵᱟᱨ ᱠᱩᱸᱰᱤ, ᱢᱤᱫ ᱠᱩᱸᱰᱤ ᱞᱮᱠᱟ ᱢᱮᱱᱟᱜᱼᱟ᱾ ᱤᱱᱟᱹ ᱠᱚᱜᱮ ᱪᱟᱥ ᱵᱟᱲᱟ ᱠᱟᱛᱮ ᱤᱱᱟᱹ ᱠᱚᱢᱟ ᱥᱟᱨᱟ ᱵᱚᱪᱷᱚᱨ ᱢᱟ ᱠᱟᱞᱮ ᱡᱚᱢ ᱫᱟᱲᱮᱭᱟᱜᱼᱟ᱾ ᱦᱮᱸ᱾ ᱛᱮᱬᱩ ᱟᱞᱮᱭᱟᱜ ᱢᱚᱠᱚᱨ ᱠᱷᱚᱨᱪᱚ ᱞᱮᱠᱟ ᱦᱚᱵᱟᱜ ᱠᱟᱱᱟ᱾ ᱛᱮᱬᱩ ᱟᱞᱮ ᱵᱟᱦᱟᱨ ᱯᱟᱣ ᱜᱮ ᱥᱮᱱ ᱦᱚᱵᱟᱜ ᱠᱟᱱ ᱜᱮᱭᱟ ᱯᱚᱭᱥᱟ ᱱᱟᱜᱮᱱ᱾ ᱥᱚᱢᱚᱥᱥᱟ ᱢᱮᱱᱟᱜᱼᱟ, ᱦᱮᱸ, ᱮᱢᱤᱱ ᱫᱤᱱ ᱛᱮ ᱢᱮᱱᱟᱜᱼᱟ, ᱥᱤᱨᱢᱮ ᱥᱤᱨᱢᱮ᱾ ᱟᱪᱪᱷᱟ, ᱱᱮᱱ ᱛᱚᱨᱟ ᱟᱸᱰᱚ ᱢᱮᱥᱮ ᱵᱷᱳᱴ ᱦᱤᱡᱩᱜ ᱛᱟᱱᱮ᱾ ᱤᱱᱟᱹᱜᱮ ᱞᱮ ᱢᱮᱱᱮᱫ ᱛᱟᱦᱮᱱᱟ, ᱱᱮᱱ ᱥᱩᱵᱤᱫᱷᱟ ᱠᱚ ᱚᱠᱚᱭ ᱥᱩᱵᱤᱫᱷᱟ ᱞᱮᱭᱟ, ᱟᱡ ᱱᱮᱱ ᱟᱵᱚᱣᱟᱜ ᱡᱚᱢ ᱦᱤᱡᱩᱜ ᱛᱟᱦᱮᱱ ᱤᱞᱮᱠᱥᱚᱱ ᱨᱮ ᱟᱡ ᱞᱮ ᱫᱟᱭᱤ ᱪᱤᱭᱟ, ᱡᱤᱛᱟᱹᱣ ᱮᱞᱮ ᱢᱮᱱᱛᱮ ᱥᱟᱵᱮᱱ ᱟᱞᱮ ᱥᱚᱯᱚᱛ ᱞᱮ ᱤᱫᱤ ᱛᱟᱨᱟ᱾